ᱵᱷᱟᱹᱵᱤ ᱟᱭᱳ ᱚᱠᱟ ᱠᱷᱚᱱ ᱥᱴᱟᱨᱴ ᱦᱩᱭᱩᱜᱼᱟ? ᱦᱳᱭ, ᱚᱱᱟᱜᱮ ᱯᱩᱨᱟᱹ ᱠᱚᱱᱯᱷᱤᱭᱩᱡᱽ ᱪᱟᱵᱟ ᱟᱠᱟᱱᱟᱹᱧ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱦᱮᱡ ᱥᱮᱴᱮᱨ ᱟᱠᱟᱱᱟᱞᱤᱧ ᱟᱯᱮ ᱠᱚᱣᱟᱜ ᱛᱟᱺᱜᱤ ᱨᱮᱱᱟᱜ ᱵᱷᱤᱰᱤᱭᱳ᱾ ᱞᱟᱹᱭᱮᱫ ᱛᱟᱦᱮᱱᱟᱞᱤᱧ ᱵᱟᱨ ᱯᱮ ᱫᱤᱱ ᱞᱟᱦᱟ ᱠᱷᱚᱱ ᱜᱮ ᱡᱮ ᱟᱨ ᱢᱤᱫᱴᱤᱡ ᱱᱟᱣᱟ ᱵᱞᱚᱜ ᱦᱤᱡᱩᱜᱼᱟ, ᱱᱟᱣᱟ ᱢᱤᱫᱴᱤᱡ ᱡᱟᱭᱜᱟ ᱛᱮ ᱪᱟᱞᱟᱜ ᱠᱟᱱᱟᱞᱤᱧ, ᱞᱟᱹᱭ ᱞᱮᱜᱼᱟ ᱞᱤᱧ᱾ ᱛᱟᱦᱚᱸ ᱟᱨ ᱢᱤᱫ ᱡᱟᱭᱜᱟ ᱞᱟᱹᱭᱮᱫᱼᱟ ᱞᱤᱧ, ᱠᱚᱞᱭᱟᱬᱤ ᱛᱮ ᱪᱟᱞᱟᱜ ᱠᱟᱱᱟᱞᱤᱧ, 5 ᱱᱚᱢᱵᱚᱨ ᱟᱹᱛᱩ, ᱚᱸᱰᱮ 30 ᱡᱩᱱ ᱯᱷᱮᱢᱚᱥ ᱜᱮᱭᱟ᱾ ᱛᱚ ᱱᱩᱭ ᱢᱟ ᱮᱠᱥᱟᱭᱤᱴᱢᱮᱱᱴ ᱨᱮ ᱡᱷᱚᱛᱚ ᱦᱤᱲᱤᱧᱟᱹᱧ, ᱮᱠᱥᱟᱭᱤᱴᱢᱮᱱᱴ ᱨᱮ ᱡᱷᱚᱛᱚ ᱦᱤᱲᱤᱧᱟᱹᱧ᱾ ᱚᱱᱟ ᱠᱷᱟᱹᱛᱤᱨ ᱛᱮ ᱤᱧ ᱜᱮ ᱵᱞᱚᱜ ᱠᱚ ᱦᱚᱪᱚ ᱠᱤᱫᱤᱧᱟ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱡᱮᱴᱟ ᱫᱮᱠᱷᱟᱞᱤᱧ ᱨᱤᱵᱷᱤᱭᱩ, ᱚᱱᱟ ᱦᱚᱨᱚᱜ ᱠᱟᱹᱧ ᱛᱮᱦᱮᱧ ᱪᱮᱠᱟ ᱧᱮᱞᱚᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱦᱮᱸ᱾ ᱩᱱᱤ ᱢᱟ ᱱᱳᱴᱤᱥ ᱦᱚᱸ ᱵᱟᱭ ᱱᱳᱴᱤᱥ ᱠᱟᱜᱼᱟ, ᱧᱮᱞ ᱦᱚᱸ ᱵᱟᱭ ᱧᱮᱞ ᱠᱟᱫᱤᱧᱟ ᱡᱮ ᱪᱮᱫ ᱦᱚᱨᱚᱜ ᱠᱟᱹᱧ᱾ ᱢᱤᱫ ᱡᱟᱭᱜᱟ ᱞᱟᱹᱭ ᱦᱚᱸ ᱵᱟᱭ ᱞᱟᱹᱭ ᱠᱟᱫᱤᱧᱟ᱾ ᱞᱟᱸᱜᱟ ᱦᱟᱨᱠᱮᱛ ᱠᱟᱛᱮ ᱟᱹᱜᱩ ᱠᱟᱫᱤᱧᱟ, ᱡᱟᱹᱯᱤᱫ ᱫᱚ ᱵᱟᱭ ᱦᱚᱪᱚ ᱠᱟᱫᱤᱧᱟ᱾ ᱴᱨᱮᱱ ᱨᱮ ᱫᱮᱡ ᱠᱟᱛᱮ ᱡᱟᱹᱯᱤᱫ ᱢᱮᱱᱟᱜᱼᱟ, ᱴᱨᱮᱱ ᱦᱮᱡ ᱞᱮᱠᱷᱟᱱ ᱜᱮ ᱡᱟᱹᱯᱤᱫ ᱫᱟᱲᱮᱭᱟᱜᱼᱟᱭ, ᱚᱱᱠᱟ ᱫᱚ ᱵᱟᱝ᱾ ᱟᱨ ᱤᱧ ᱦᱚᱲᱚ ᱦᱚᱲᱚ ᱛᱮ ᱪᱟᱞᱟᱜ ᱟᱹᱧ, ᱤᱧ ᱫᱚ ᱵᱟᱝ ᱡᱟᱹᱯᱤᱫᱟᱹᱧ᱾ ᱵᱟᱠᱷᱟᱱ ᱠᱮᱥ ᱩᱞᱴᱟᱹᱜ ᱜᱮᱭᱟ, ᱡᱚᱛᱚ ᱡᱟᱭᱜᱟ ᱪᱟᱞᱟᱣ ᱠᱟᱱᱟᱞᱤᱧ, ᱡᱚᱛᱚ ᱩᱞᱴᱟᱹᱜ ᱜᱮᱭᱟ᱾ ᱢᱟᱱᱮ ᱱᱩᱭ ᱫᱚ ᱡᱟᱹᱯᱤᱫ, ᱱᱩᱭ ᱫᱚ ᱦᱚᱲᱚᱭ ᱜᱮᱭᱟ, ᱤᱧ ᱫᱚ ᱡᱟᱹᱯᱤᱫ ᱜᱤᱧ᱾ ᱩᱱᱤ ᱜᱮ ᱨᱚᱯᱚᱲᱟᱭ᱾ ᱛᱚ ᱱᱤᱛᱚᱜ ᱧᱮᱞ ᱫᱟᱲᱮᱭᱟᱜ ᱠᱟᱱᱟ ᱯᱮ, ᱯᱩᱨᱟᱹ ᱥᱴᱮᱥᱚᱱ ᱨᱮᱜᱮ ᱢᱮᱱᱟᱜ ᱞᱤᱧᱟ᱾ ᱟᱹᱣᱨᱤ ᱦᱤᱡᱩᱜᱼᱟ ᱴᱨᱮᱱ, ᱦᱮᱡ ᱞᱮᱠᱷᱟᱱ ᱜᱮ ᱪᱟᱞᱟᱣ ᱦᱩᱭᱩᱜᱼᱟ᱾ ᱡᱚᱢ ᱡᱚᱢ ᱛᱮ ᱢᱚᱴᱟ ᱟᱠᱟᱱᱟᱭ᱾ ᱪᱮᱫᱟᱜ ᱛᱮ ᱵᱟᱠᱚ ᱢᱮᱛᱟᱭᱟ ᱠᱚ ᱦᱟᱹᱛᱤ? ᱦᱟᱹᱱᱤ, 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 ᱦᱟᱹᱱᱤ᱾ ᱨᱮᱸᱜᱮᱡ ᱠᱤᱫᱤᱧᱟ, ᱦᱮᱱᱟᱝ ᱥᱮᱛᱟᱜ ᱨᱮ ᱵᱮᱨᱮᱫ᱾ ᱥᱮᱛᱟᱜ ᱨᱮᱜᱮ ᱵᱟᱨ ᱵᱟᱹᱴᱤ ᱡᱚᱢ ᱟᱠᱟᱫ ᱠᱷᱟᱹᱛᱤᱨ, ᱵᱟᱨ ᱵᱟᱹᱴᱤ, ᱢᱤᱫ ᱵᱟᱹᱴᱤ ᱦᱚᱸ ᱵᱟᱝᱟ᱾ ᱤᱧ ᱫᱚ ᱠᱷᱟᱹᱞᱤ ᱠᱟᱹᱴᱤᱡ ᱪᱩᱞᱩᱝ ᱮᱢᱟᱫᱤᱧᱟᱭ, ᱟᱨ ᱩᱱᱤ ᱧᱮᱞ ᱯᱮ᱾ ᱟᱹᱰᱤ ᱡᱳᱨ ᱨᱮᱸᱜᱮᱡ ᱠᱟᱫᱤᱧᱟ, ᱚᱱᱟ ᱠᱷᱟᱹᱛᱤᱨ ᱛᱮ᱾ ᱟᱨ ᱢᱟᱱᱮ ᱴᱨᱮᱱ ᱫᱚ ᱞᱮᱴ ᱜᱮᱭᱟ, ᱛᱚ ᱥᱮᱴᱮᱨ ᱛᱮ ᱟᱹᱰᱤ ᱞᱮᱴᱚᱜ ᱟᱹᱧ, ᱠᱷᱟᱹᱛᱤᱨ ᱠᱟᱹᱴᱤᱡ ᱡᱚᱢᱮᱜ ᱟᱹᱧ᱾ ᱚ, ᱟᱢ? ᱱᱮ, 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 ᱱᱮ᱾ ᱱᱮ, ᱠᱟᱹᱴᱤᱡ᱾ ᱴᱷᱤᱠ ᱜᱮᱭᱟ᱾ ᱱᱟᱦᱟᱜ ᱞᱤᱧ ᱵᱤᱞ ᱠᱮᱜᱼᱟ, ᱠᱟᱹᱴᱤᱡ ᱪᱩᱞᱩᱝ ᱮᱢᱟᱫᱤᱧᱟ᱾ ᱚᱱᱟ ᱦᱚᱸ ᱮᱠᱥᱯᱮᱠᱴᱮᱥᱚᱱ ᱵᱟᱹᱪᱩᱜ᱾ ᱟᱨ ᱞᱟᱡ ᱴᱷᱟᱱᱰᱟ ᱫᱚᱨᱠᱟᱨ ᱥᱮ, ᱚᱱᱟ ᱠᱷᱟᱹᱛᱤᱨ ᱛᱮ ᱱᱚᱣᱟ ᱡᱟᱹᱥᱛᱤ ᱠᱷᱟᱴᱟ ᱵᱟᱝᱟ, ᱡᱟᱹᱥᱛᱤ ᱢᱤᱴᱷᱟ ᱵᱟᱝᱟ᱾ এই কোন দিকের লজিক ভাই? ᱞᱟᱡ ᱴᱷᱟᱱᱰᱟ ᱞᱟᱹᱜᱤᱫ ᱜᱮ ᱡᱚᱢ ᱜᱮᱭᱟ᱾ ᱚᱢᱵᱨᱮᱞᱟ ᱫᱤᱫᱤ᱾ ᱤᱭᱟᱹ ᱦᱚᱪᱪᱷᱮ ᱚᱢᱵᱨᱮᱞᱟ ᱫᱤᱫᱤ᱾ ᱟᱹᱰᱤ ᱪᱚᱨᱚᱠ ᱞᱚᱡᱤᱠ ᱞᱟᱜᱟᱭ ᱜᱮᱭᱟ᱾ ᱛᱚ ᱞᱚᱜᱚᱱ ᱞᱚᱜᱚᱱ ᱡᱚᱢ ᱞᱮᱜᱮ ᱞᱤᱧ, ᱟᱨ ᱱᱤᱛ ᱫᱚ ᱠᱟᱹᱴᱤᱡ ᱵᱟᱹᱭ ᱵᱟᱹᱭ ᱛᱮ ᱪᱟᱹᱞᱩᱜ ᱠᱟᱱᱟ, ᱚᱱᱟ ᱠᱷᱟᱹᱛᱤᱨ ᱛᱮ ᱨᱚᱯᱚᱲ ᱫᱟᱲᱮᱭᱟᱜ ᱠᱟᱱᱟᱞᱤᱧ, ᱵᱟᱝᱠᱷᱟᱱ ᱫᱚ ᱡᱟ ᱥᱟᱣᱩᱱᱰ ᱦᱤᱡᱩᱜᱼᱟ, ᱪᱮᱫ ᱫᱚ ᱵᱟᱯᱮ ᱟᱸᱡᱚᱢ ᱫᱟᱲᱮᱭᱟᱜᱼᱟ᱾ ᱥᱮᱴᱮᱨ ᱦᱩᱭᱱᱟᱞᱤᱧ ᱦᱟᱣᱲᱟ ᱨᱮ, ᱱᱤᱛᱚᱜ ᱫᱚ ᱟᱬᱜᱚᱱ ᱞᱟᱹᱜᱤᱫ, ᱟᱹᱣᱨᱤ ᱟᱬᱜᱚᱱᱟᱞᱤᱧ, ᱢᱟᱱᱮ ᱥᱞᱳ ᱛᱮ ᱪᱟᱹᱞᱩ ᱠᱟᱱᱟ᱾ ᱟᱹᱰᱤ ᱵᱷᱚᱫᱨᱚ ᱥᱮ ᱚᱠᱟᱨᱮ ᱨᱚᱯᱚᱲ ᱠᱟᱱᱟᱭ, ᱤᱧ ᱦᱚᱸ ᱢᱚᱱᱮ ᱨᱮᱫᱚ ᱠᱷᱟᱹᱞᱤ ᱫᱚᱱ ᱥᱟᱱᱟᱭ ᱠᱟᱱᱟ, ᱛᱤᱨᱮ ᱴᱨᱮᱱ ᱠᱷᱚᱱ ᱟᱬᱜᱚᱱ ᱞᱟᱹᱜᱤᱫ᱾ ᱱᱚᱝᱠᱟ ᱨᱟᱹᱥᱠᱟᱹ ᱢᱟ ᱦᱩᱭᱩᱜ ᱜᱮᱭᱟ, ᱟᱯᱮ ᱵᱩᱡᱷᱟᱹᱣ ᱫᱟᱲᱮᱭᱟᱜ ᱠᱟᱱᱟ ᱯᱮ, ᱟᱹᱰᱤ ᱫᱤᱱ ᱯᱚᱨᱮ ᱪᱟᱞᱟᱜ ᱠᱟᱹᱱᱟᱹᱧ ᱚᱲᱟᱜ᱾ ᱟᱹᱰᱤ ᱫᱤᱱ ᱯᱚᱨᱮ? ᱢᱤᱫ ᱪᱟᱸᱫᱚ ᱞᱟᱦᱟ ᱨᱮᱜᱮ ᱢᱟ ᱛᱟᱠᱚ ᱦᱮᱡ ᱞᱮᱱᱟ ᱠᱚ᱾ ᱟᱫᱚ ᱢᱤᱫ ᱪᱟᱸᱫᱚ ᱢᱟᱱᱮ 30 ᱫᱤᱱ ᱯᱚᱨᱮ ᱪᱟᱞᱟᱜ ᱠᱟᱱᱟ᱾ ᱵᱟᱯ᱾ ᱦᱚᱲ ᱢᱮᱱᱟᱜ ᱠᱚᱣᱟ, ᱥᱮᱨᱢᱟ ᱥᱮᱨᱢᱟ ᱵᱟᱠᱚ ᱪᱟᱞᱟᱜ ᱠᱟᱱᱟ ᱠᱚ᱾ ᱟᱨ ᱪᱟᱸᱫᱚ ᱯᱤᱪᱷᱟᱹ ᱤᱫᱤᱭ ᱠᱟᱱᱟ, ᱦᱟᱯᱛᱟ ᱯᱤᱪᱷᱟᱹ᱾ ᱟᱹᱰᱤ ᱨᱟᱹᱥᱠᱟᱹ ᱵᱩᱡᱷᱟᱹᱜ ᱤᱧ ᱱᱤᱛᱚᱜ ᱜᱮ ᱟᱬᱜᱚᱱ ᱞᱟᱹᱜᱤᱫ ᱛᱤᱧ, ᱟᱨ ᱮᱠᱮᱵᱟᱨᱮ ᱵᱟᱥ ᱨᱮ ᱥᱮᱴᱮᱨ ᱠᱟᱛᱮ, ᱵᱟᱥ ᱨᱮ ᱫᱮᱡ ᱠᱟᱛᱮ, ᱵᱟᱥ ᱨᱮ ᱪᱟᱞᱟᱜ ᱟᱞᱮ᱾ ᱦᱳᱭ, ᱵᱟᱥ ᱛᱮᱜᱮ ᱪᱟᱞᱟᱜ ᱟᱞᱮ᱾ ᱟᱨ ᱱᱚᱰᱮ ᱟᱹᱰᱤ ᱜᱟᱱ ᱞᱟᱭᱤᱱᱚᱜ ᱜᱮᱭᱟ, ᱱᱤᱛᱚᱜ ᱚᱠᱚᱭ ᱞᱟᱭᱤᱱ ᱮᱢᱚᱜᱼᱟᱭ ᱚᱱᱟ ᱴᱮᱠᱥᱤ ᱨᱮ᱾ ᱛᱚ ᱰᱟᱭᱨᱮᱠᱴ ᱵᱟᱥ, ᱯᱮᱥᱮᱱᱥ ᱵᱟᱹᱪᱩᱜ᱾ ᱵᱟᱥ ᱥᱟᱵ ᱟᱹᱞᱤᱧ ᱟᱨ ᱩᱴᱷᱟᱹ ᱟᱹᱞᱤᱧ᱾ ᱱᱤᱛᱚᱜ ᱫᱚ ᱵᱚᱥ ᱨᱮ ᱫᱮᱡ ᱦᱩᱭ ᱟᱠᱟᱱᱟᱞᱤᱧ᱾ ᱟᱨ ᱪᱮᱫ ᱞᱟᱹᱭᱟᱞᱤᱧ? ᱦᱩᱰᱤᱧ ᱦᱩᱰᱤᱧ ᱵᱚᱥ, ᱱᱚᱰᱮᱱᱟᱜ ᱠᱳᱞᱠᱟᱛᱟ ᱨᱮᱱᱟᱜ ᱢᱤᱫᱴᱤᱡ ᱯᱷᱮᱢᱟᱥ ᱤᱧ ᱢᱤᱱᱤ ᱵᱚᱥ᱾ ᱦᱳᱭ, ᱢᱟᱱᱮ ᱤᱧ ᱟᱹᱰᱤ ᱡᱳᱨ ᱠᱩᱥᱤᱭᱟᱜ ᱜᱤᱧ ᱱᱚᱜᱼᱚ ᱱᱟ ᱜᱮ, ᱡᱮ ᱱᱚᱰᱮ ᱵᱚᱥ ᱮᱵᱮᱞᱮᱵᱚᱞ ᱛᱟᱦᱮᱱ ᱜᱮᱭᱟ, ᱜᱟᱹᱰᱤ ᱮᱵᱮᱞᱮᱵᱚᱞ ᱛᱟᱦᱮᱱ ᱜᱮᱭᱟ, ᱟᱨ ᱟᱹᱰᱤ ᱠᱚᱢ ᱨᱮᱴ ᱛᱮᱜᱮ, ᱠᱚᱢ ᱨᱮᱴ ᱛᱮᱜᱮ ᱥᱚᱫᱟ ᱵᱮᱲᱮ, ᱢᱟᱱᱮ 5 ᱢᱤᱱᱤᱴ ᱦᱚᱸ ᱵᱟᱹᱞᱤᱧ ᱛᱤᱸᱜᱩ ᱠᱟᱱᱟᱞᱤᱧ, ᱥᱟᱸᱜᱮ ᱥᱟᱝ ᱵᱚᱥ ᱧᱟᱢ ᱠᱟᱱᱟ᱾ I love Kolkata, but not, ᱟᱨ ᱮᱱᱡᱚᱭ ᱫᱟᱲᱮᱭᱟᱜᱼᱟ ᱯᱮ᱾ ᱨᱚᱲ ᱠᱚ ᱟᱸᱡᱚᱢᱚᱜ ᱠᱟᱱᱟ ᱥᱮ ᱵᱟᱝᱟ, ᱟᱹᱞᱤᱧ ᱦᱚᱸ ᱵᱟᱹᱞᱤᱧ ᱵᱟᱲᱟᱭᱟᱞᱤᱧ᱾ ᱠᱳᱞᱠᱟᱛᱟ ᱨᱮ ᱢᱤᱫᱴᱤᱡ ᱱᱤᱛᱚᱜ ᱦᱚᱸ ᱠᱷᱩᱪᱨᱟᱹ ᱪᱟᱹᱞᱩᱜ ᱜᱮᱭᱟ᱾ ᱱᱩᱭ ᱧᱮᱞ ᱠᱟᱛᱮ ᱩᱭᱦᱟᱹᱨ ᱠᱮᱜ ᱤᱧ, ᱩᱱᱤ ᱛᱟᱨ ᱵᱮᱪᱟᱨᱟ ᱦᱤᱥᱟᱹᱵ ᱦᱤᱥᱟᱹᱵ ᱛᱮ ᱚᱰᱚᱠᱮᱭᱟᱭ, ᱧᱟᱢ ᱜᱮ ᱵᱟᱭ ᱧᱟᱢᱮᱭᱟ᱾ ᱟᱹᱰᱤ ᱫᱟᱭᱟ, ᱟᱹᱰᱤ ᱨᱮᱸᱜᱮᱡ ᱦᱚᱲ ᱨᱮ ᱵᱟᱵᱟ᱾ ᱧᱮᱞ ᱫᱟᱲᱮᱭᱟᱜ ᱠᱟᱱᱟ ᱯᱮ ᱚᱠᱟᱨᱮ ᱥᱮᱴᱮᱨ ᱠᱟᱱᱟᱞᱤᱧ᱾ ᱯᱷᱟᱭᱱᱟᱞᱤ ᱚᱲᱟᱜ ᱛᱮ ᱥᱮᱴᱮᱨ ᱦᱩᱭᱱᱟᱹᱧ᱾ ᱟᱨ ᱢᱟ ᱫᱩᱲᱩᱵ ᱟᱠᱟᱱᱟᱭ, ᱟᱹᱰᱤ ᱜᱷᱟᱹᱲᱤ ᱛᱟᱺᱜᱤ ᱠᱟᱭ, ᱛᱟᱺᱜᱤ ᱠᱟᱭ᱾ ᱞᱟᱹᱭ ᱜᱮᱭᱟ ᱠᱚ, ᱚᱠᱟ ᱡᱤᱱᱤᱥ ᱨᱮ ᱟᱞᱚᱯᱮ ᱛᱟᱹᱨᱤᱯᱷᱟ, ᱡᱟᱦᱟᱱᱟᱜ ᱜᱮ ᱛᱟᱹᱨᱤᱯᱷᱟ ᱯᱮ, ᱚᱱᱟᱜᱮ ᱵᱮᱜᱷᱟᱛ ᱢᱟ ᱜᱷᱚᱴᱟᱭ ᱜᱮᱭᱟ᱾ ᱛᱚ ᱚᱱᱠᱟ ᱜᱮ ᱫᱮᱡ ᱞᱟᱦᱟᱨᱮ ᱵᱟᱥ ᱨᱮᱱᱟᱜ ᱢᱟ ᱟᱹᱰᱤ ᱜᱟᱱ ᱛᱟᱹᱨᱤᱯᱷ ᱠᱮᱜᱼᱟᱭ, ᱟᱹᱰᱤ ᱜᱟᱱ ᱛᱟᱹᱨᱤᱯᱷ ᱠᱮᱜᱼᱟᱭ, ᱠᱤᱱᱛᱩ ᱮᱛᱚ ᱥᱞᱳ ᱪᱟᱹᱞᱩ ᱠᱮᱜᱼᱟᱭ, ᱮᱛᱚ ᱥᱞᱳ ᱪᱟᱹᱞᱩ ᱠᱮᱜᱼᱟᱭ, ᱯᱩᱨᱟᱹ ᱰᱟᱝᱨᱟ ᱜᱟᱹᱰᱤ ᱠᱷᱚᱱᱟᱜ ᱦᱚᱸ ᱮᱠᱫᱚᱢ ᱥᱞᱳ᱾ ᱛᱚ ᱦᱩᱭᱱᱟ, ᱱᱤᱛᱚᱜ ᱥᱳᱱᱟ ᱫᱚ ᱛᱩᱯᱩ ᱵᱚᱞᱚ ᱠᱟᱱᱟ ᱦᱮᱡ ᱠᱟᱛᱮ, ᱟᱨ ᱤᱧ ᱫᱚ ᱟᱹᱣᱨᱤ ᱪᱟᱞᱟᱜ ᱟᱹᱧ, ᱠᱟᱹᱴᱤᱡ ᱪᱮᱧᱡᱽ ᱠᱟᱛᱮ ᱤᱧ ᱦᱚᱸ ᱵᱚᱞᱚᱱᱟᱹᱧ ᱦᱟᱸᱜ ᱛᱩᱯᱩ, ᱛᱟᱨᱯᱚᱨ ᱡᱚᱢ ᱦᱩᱭᱩᱜᱼᱟ, ᱨᱮᱸᱜᱮᱡ ᱠᱟᱫᱤᱧᱟ ᱟᱹᱰᱤ᱾ ᱟᱨ ᱦᱮᱡ ᱠᱟᱱᱟ ᱢᱤᱫᱴᱮᱱ ᱜᱤᱫᱽᱨᱟᱹ ᱦᱮᱡ ᱠᱟᱱᱟ, ᱩᱱᱠᱤᱱ ᱢᱟᱱᱮ ᱛᱟᱦᱮᱱ ᱜᱮᱭᱟ ᱠᱤᱱ ᱱᱚᱰᱮ ᱜᱮ᱾ ᱟᱢ ᱡᱚᱢ ᱦᱩᱭ ᱠᱮᱜ ᱟᱢ ᱥᱮ? ᱦᱳᱭ, ᱡᱚᱢ ᱠᱟᱜ ᱵᱤᱱ ᱜᱮ ᱛᱟᱺᱜᱤ ᱠᱟᱜ ᱵᱤᱱᱟ᱾ ᱚ ᱦᱚᱸ, ᱢᱟ ᱦᱚᱸ ᱵᱟᱭ ᱡᱚᱢ ᱟᱠᱟᱫ, ᱟᱹᱞᱤᱧ ᱞᱟᱹᱜᱤᱫ ᱜᱮ ᱛᱟᱺᱜᱤ ᱠᱟᱜᱼᱟᱭ᱾ ᱛᱚ ᱪᱚᱞᱚ ᱞᱚᱜᱚᱱ ᱞᱚᱜᱚᱱ ᱡᱚᱢ ᱦᱩᱭᱩᱜᱼᱟ, ᱞᱚᱜᱚᱱ ᱞᱚᱜᱚᱱ ᱪᱟᱞᱟᱜ ᱞᱟᱹᱜᱤᱫ᱾ ᱧᱮᱞ ᱫᱟᱲᱮᱭᱟᱜ ᱠᱟᱱᱟ ᱯᱮ, ᱡᱟᱶᱟᱭ ᱛᱟᱞᱮ ᱡᱚᱢ ᱫᱩᱲᱩᱵ ᱦᱩᱭ ᱠᱟᱱᱟᱭ᱾ ᱵᱷᱟᱵᱤ ᱟᱭᱳ ᱚᱠᱟ ᱠᱷᱚᱱ ᱥᱴᱟᱨᱴ? ᱦᱳᱭ, ᱚᱱᱟᱜᱮ ᱯᱩᱨᱟᱹ ᱠᱚᱱᱯᱷᱤᱭᱩᱡᱽ ᱪᱟᱵᱟ ᱟᱠᱟᱱᱟᱹᱧ᱾ ᱟᱹᱰᱤ ᱜᱟᱱ ᱠᱤᱪᱷᱩ ᱟᱭᱴᱮᱢ ᱢᱮᱱᱟᱜᱼᱟ ᱱᱚᱰᱮ ᱠᱷᱚᱱ, ᱯᱩᱨᱟᱹ ᱢᱮᱱᱟᱜᱼᱟ ᱵᱟᱥᱤ ᱡᱟᱢᱟᱭ ᱥᱚᱥᱴᱤ, ᱳᱭᱮᱥᱴ ᱵᱮᱝᱜᱚᱞ ᱨᱮᱱᱟᱜ᱾ ᱦᱳᱭ, ᱚᱱᱟ ᱴᱟᱭᱤᱢ ᱨᱮᱢᱟ ᱤᱧ ᱢᱟ ᱪᱷᱳᱴᱟ ᱛᱟᱦᱮᱸ ᱞᱮᱱᱟᱹᱧ, ᱵᱟᱝ ᱦᱮᱡ ᱫᱟᱲᱮ ᱞᱮᱱᱟᱹᱧ᱾ ᱛᱚ ᱚᱱᱟ ᱠᱷᱟᱹᱛᱤᱨ ᱛᱮ ᱵᱟᱝ ᱯᱞᱟᱱ ᱛᱟᱦᱮᱸ ᱞᱮᱱᱟ, ᱢᱟ ᱛᱟᱹᱠᱤᱱ ᱠᱚᱨᱟᱣ ᱟᱠᱟᱫ ᱠᱤᱱ᱾ ᱟᱫᱚ ᱨᱚᱯᱚᱲ ᱫᱚ ᱵᱟᱝᱟ, ᱛᱟᱭᱱᱚᱢ ᱛᱮ ᱤᱧ ᱡᱚᱢ ᱞᱟᱹᱜᱤᱫ ᱟᱜᱮ᱾ ᱩᱱᱤ ᱱᱤᱛᱚᱜ ᱵᱟᱭ ᱞᱟᱹᱭ ᱫᱟᱲᱮᱭᱟᱜᱼᱟᱭ, ᱱᱤᱛᱚᱜ ᱡᱚᱢᱟᱭ ᱱᱟᱦᱟᱜ᱾ ᱟᱨ ᱢᱟᱱᱮ ᱮᱠᱪᱩᱭᱮᱞᱤ ᱞᱟᱠ ᱠᱷᱟᱨᱟᱯ ᱛᱟᱦᱮᱸ ᱞᱮᱱᱟ, ᱵᱟᱝᱠᱷᱟᱱ ᱦᱩᱭ ᱠᱚᱜᱼᱟ ᱡᱟᱢᱟᱭ ᱥᱚᱥᱴᱤ ᱦᱤᱞᱳᱜ ᱜᱮ᱾ ᱱᱚᱣᱟ ᱫᱚ ᱛᱟᱦᱮᱱᱟ ᱵᱟᱥᱤ ᱡᱟᱢᱟᱭ ᱥᱚᱥᱴᱤ᱾ ᱰᱮᱴ ᱫᱚ ᱢᱮᱴᱟᱨ ᱵᱟᱝ ᱠᱟᱱᱟ, ᱡᱟᱢᱟᱭ ᱥᱚᱥᱴᱤ ᱯᱟᱞᱚᱱ ᱞᱟᱹᱜᱤᱫ ᱵᱟᱝ᱾ ᱦᱳᱭ, ᱟᱨ ᱱᱤᱛᱚᱜ ᱤᱧᱟᱹᱜ ᱫᱚ, ᱟᱨ ᱤᱧᱟᱹᱜ ᱯᱞᱮᱴ ᱧᱮᱞ ᱛᱟᱵᱚᱱ ᱯᱮ, ᱤᱧᱟᱹᱜ ᱮᱠᱷᱚᱱ ᱟᱹᱣᱨᱤ ᱥᱮᱴᱮᱨᱚᱜᱼᱟ, ᱠᱷᱟᱹᱞᱤ ᱡᱟᱶᱟᱭᱟᱜ ᱜᱮ ᱥᱮᱴᱮᱨ ᱟᱠᱟᱱᱟ᱾ ᱟᱨ ᱱᱩᱭ ᱚᱠᱟᱨᱮ, ᱚᱠᱟᱨᱮ? ᱵᱚᱰᱨᱟ, ᱟᱞᱮ ᱚᱲᱟᱜ᱾ ᱠᱟᱥ ᱮᱭᱥᱟ ᱦᱳᱛᱟ᱾ ᱟᱨ ᱪᱮᱠᱟ ᱵᱩᱡᱷᱟᱹᱜ ᱟᱢ? ᱮᱠᱪᱩᱭᱮᱞᱤ ᱥᱟᱹᱨᱤ ᱠᱟᱛᱷᱟ ᱞᱟᱹᱭ, ᱢᱟᱱᱮ ᱪᱮᱫ ᱞᱟᱹᱭᱟ ᱠᱚ, 2 ᱥᱮᱨᱢᱟ ᱦᱩᱭᱱᱟ ᱞᱚᱠᱰᱟᱣᱩᱱ ᱨᱮ ᱪᱟᱞᱟᱣ ᱞᱮᱱᱟ᱾ ᱛᱚ ᱡᱟᱢᱟᱭ ᱥᱚᱥᱴᱤ ᱠᱷᱟᱹᱞᱤ ᱧᱮᱞ ᱟᱠᱟᱧ, ᱟᱸᱡᱚᱢ ᱟᱠᱟᱧ ᱡᱮ ᱳᱭᱮᱥᱴ ᱵᱮᱝᱜᱚᱞ ᱢᱤᱫᱴᱮᱱ ᱡᱟᱢᱟᱭ ᱥᱚᱥᱴᱤ, ᱢᱟᱲᱟᱝ ᱠᱷᱚᱱ ᱢᱟ ᱵᱟᱝ ᱵᱟᱰᱟᱭ ᱞᱤᱧ᱾ ᱛᱚ ᱢᱟ ᱢᱤᱫ ᱡᱟᱭᱜᱟ ᱢᱮᱛᱟ ᱞᱮᱫᱤᱧ, ᱱᱩᱭ ᱦᱚᱸ ᱢᱮᱛᱟ ᱞᱮᱫᱤᱧ, "ᱭᱟ, ᱡᱟᱢᱟᱭ ᱥᱚᱥᱴᱤ ᱢᱤᱫ ᱡᱟᱭᱜᱟ ᱯᱟᱞᱚᱱ ᱦᱩᱭᱩᱜᱼᱟ, ᱟᱵᱚ ᱢᱟ ᱵᱟᱵᱚᱱ ᱯᱟᱞᱚᱱ ᱜᱮᱭᱟ᱾" ᱛᱚ ᱟᱫᱚ ᱧᱮᱞ ᱠᱮᱫ ᱤᱧ ᱠᱟᱹᱴᱤᱡ ᱪᱩᱞᱩᱝ ᱠᱷᱟᱣᱟ ᱫᱟᱣᱟ, ᱚᱱᱮ ᱠᱷᱟᱣᱟ ᱫᱟᱣᱟ ᱨᱮ ᱟᱫᱚ ᱚᱱᱟ ᱨᱮ ᱪᱮᱫ, ᱢᱟᱱᱮ ᱪᱮᱫ ᱞᱟᱹᱜᱤᱫ ᱯᱟᱞᱚᱱ ᱞᱮᱠᱷᱟᱱ ᱢᱟ ᱤᱧᱟᱹᱜ ᱯᱷᱟᱭᱫᱟ ᱥᱮ᱾ ᱦᱳᱭ᱾ ᱞᱟᱹᱭ ᱫᱚ ᱞᱟᱹᱭ ᱞᱤᱧ, ᱠᱤᱱᱛᱩ 2 ᱥᱮᱨᱢᱟ ᱞᱚᱠᱰᱟᱣᱩᱱ ᱛᱟᱦᱮᱸ ᱞᱮᱱᱟ᱾ ᱱᱤᱭᱟᱹ ᱡᱟᱭᱜᱟ ᱦᱚᱸ ᱵᱷᱟᱜᱮ ᱠᱷᱟᱨᱟᱯ ᱛᱟᱦᱮᱸ ᱞᱮᱱᱟ, ᱮᱠᱥᱤᱰᱮᱱᱴ ᱦᱩᱭ ᱞᱮᱱᱟ, ᱛᱚ ᱵᱟᱝ ᱪᱟᱞᱟᱣ ᱫᱟᱲᱮ ᱞᱮᱱᱟᱹᱧ, ᱢᱟᱱᱮ ᱵᱟᱝ ᱦᱮᱡ ᱫᱟᱲᱮ ᱞᱮᱱᱟᱹᱧ᱾ ᱟᱫᱚ ᱱᱤᱛᱚᱜ ᱦᱩᱭᱩᱜ ᱠᱟᱱᱟ᱾ ᱱᱤᱭᱟᱹ ᱡᱟᱭᱜᱟ ᱵᱟᱥᱤ ᱨᱮᱦᱚᱸ, ᱰᱮᱨᱤ ᱨᱮᱦᱚᱸ, ᱡᱟᱢᱟᱭ ᱥᱚᱥᱴᱤ, ᱡᱟᱢᱟᱭ ᱥᱚᱥᱴᱤ᱾ ᱵᱟᱥ, ᱟᱞᱚᱯᱮ ᱰᱤᱥᱴᱟᱵ ᱮᱭᱟ, ᱩᱱᱤ ᱵᱟᱭ ᱞᱟᱹᱭ ᱫᱟᱲᱮᱭᱟᱜ ᱠᱟᱱᱟ, ᱡᱚᱢ ᱦᱚᱪᱚᱭ ᱯᱮ᱾ ᱟᱨ ᱢᱮᱱᱩ ᱨᱮ ᱢᱮᱱᱟᱜᱼᱟ ᱪᱮᱫ ᱪᱮᱫ? ᱵᱮᱸᱜᱟᱲ ᱵᱷᱟᱡᱟ, ᱠᱟᱨᱞᱟ ᱵᱷᱟᱡᱟ, ᱟᱹᱞᱩ, ᱜᱟᱡᱚᱨ ᱵᱷᱟᱡᱟ, ᱯᱚᱴᱚᱞ ᱵᱷᱟᱡᱟ, ᱥᱟᱞᱟᱰ, ᱱᱚᱱᱛᱮ ᱨᱮ ᱢᱤᱴᱷᱟ ᱠᱚ ᱪᱮᱫ ᱠᱚᱪᱚ ᱢᱮᱱᱟᱜᱼᱟ, ᱩᱞ ᱠᱚ ᱢᱮᱱᱟᱜᱼᱟ, ᱦᱟᱹᱠᱩ, ᱵᱟᱥ ᱤᱱᱟᱹᱜ ᱜᱮ᱾ ᱴᱷᱤᱠ ᱜᱮᱭᱟ ᱛᱚᱵᱮ᱾ ᱪᱮᱫ ᱞᱟᱹᱭᱟᱹᱧ, ᱯᱩᱭᱞᱩ ᱫᱷᱟᱣ ᱡᱚᱢ ᱠᱤᱧ ᱡᱟᱢᱟᱭ ᱥᱚᱥᱴᱤ ᱨᱮᱱᱟᱜ ᱡᱚ ᱢᱮᱱᱩ ᱟᱨ ᱰᱮᱠᱳᱨᱮᱥᱚᱱ ᱟᱨ ᱡᱚ, ᱢᱟᱱᱮ ᱪᱮᱫ ᱞᱟᱹᱭ ᱜᱮᱭᱟ ᱠᱚ, ᱚᱛᱤᱛᱷᱤ ᱥᱚᱛᱠᱟᱨ᱾ ᱟᱦᱟ, ᱢᱚᱱᱮ ᱡᱚᱴᱮᱫ ᱮᱱ᱾ ᱯᱷᱤᱰᱵᱮᱠ ᱱᱚᱣᱟ ᱫᱚ ᱯᱩᱨᱟᱹ ᱢᱟᱱᱮ ᱡᱚᱛᱚ ᱡᱚᱢ ᱪᱟᱵᱟ ᱟᱠᱟᱫᱟᱭ᱾ ᱯᱩᱨᱟᱹ ᱪᱟᱞ ᱪᱤᱴᱷᱟᱹ ᱟᱠᱟᱫᱟᱹᱧ᱾ ᱟᱫᱚ ᱵᱟᱭ ᱛᱟᱲᱟᱢ ᱫᱟᱲᱮᱭᱟᱜ ᱠᱟᱱᱟᱭ ᱱᱩᱭ ᱢᱟ᱾ ᱟᱪᱪᱷᱟ, ᱟᱪᱪᱷᱟ᱾ ᱡᱚᱢ ᱵᱤ ᱠᱟᱹᱱᱟᱹᱧ᱾ ᱟᱨ ᱱᱩᱭ ᱧᱮᱞᱮ ᱯᱮ, ᱱᱩᱭ ᱦᱚᱸ ᱱᱤᱭᱟᱹ ᱱᱤᱛ ᱫᱷᱟᱹᱵᱤᱡ ᱡᱮ ᱡᱟᱢᱟᱭ ᱥᱚᱥᱴᱤ ᱱᱩᱭ ᱦᱚᱸ ᱯᱟᱞᱚᱱ ᱛᱟᱨᱟᱭᱮᱜᱼᱟ᱾ ᱤᱧᱟᱹᱜ ᱵᱟᱦᱟᱱᱟ ᱨᱮ ᱱᱩᱭ ᱦᱚᱸ ᱡᱚᱢᱟᱜ ᱧᱟᱢᱮᱜᱼᱟᱭ᱾ ᱪᱮᱫ ᱠᱚ ᱵᱟᱹᱠᱤ ᱫᱚᱦᱚ ᱞᱤᱧ, ᱚᱱᱟ ᱠᱚ ᱠᱷᱟᱣ ᱪᱟᱵᱟᱭᱮᱜᱼᱟ ᱯᱩᱨᱟᱹ᱾ ᱢᱟ ᱛᱚᱵᱮ, ᱟᱫᱚ ᱱᱚᱣᱟ ᱵᱷᱤᱰᱤᱭᱳ ᱫᱚ ᱵᱟᱹᱞᱤᱧ ᱥᱮᱬᱟᱭᱮᱜᱼᱟ ᱞᱤᱧ᱾ ᱟᱥᱟᱭᱟᱞᱤᱧ ᱱᱚᱣᱟ ᱵᱞᱚᱜ ᱱᱤᱦᱟᱹᱛᱤ ᱠᱩᱥᱤ ᱠᱟᱜᱼᱟ ᱯᱮ᱾ ᱡᱩᱫᱤ ᱵᱟᱯᱮ ᱠᱩᱥᱤ ᱠᱟᱱᱟ, ᱚᱱᱟ ᱦᱚᱸ ᱡᱟᱱᱟᱣ ᱟᱹᱞᱤᱧ ᱯᱮ᱾ ᱡᱟᱢᱟᱭ ᱥᱚᱥᱴᱤ ᱢᱟ ᱪᱟᱞᱟᱣᱮᱱᱟ ᱡᱩᱱ 5 ᱨᱮ, ᱠᱤᱱᱛᱩ ᱤᱧ ᱢᱟ ᱚᱱᱟ ᱴᱟᱭᱤᱢ ᱨᱮ ᱵᱟᱝ ᱥᱮᱴᱮᱨ ᱫᱟᱲᱮ ᱞᱤᱧ᱾ ᱛᱟᱦᱚᱸ ᱠᱤᱱᱛᱩ ᱤᱧᱟᱹᱜ ᱡᱟᱢᱟᱭ ᱥᱚᱥᱴᱤ ᱢᱟ ᱯᱟᱞᱚᱱ ᱠᱮᱫ ᱛᱤᱧᱟ ᱠᱚ᱾ All credit goes to this one. ᱟᱨ ᱢᱟᱢᱟ ᱥᱟᱶᱛᱮ ᱨᱮ ᱢᱮᱱᱟᱭᱟ, ᱩᱱᱤ ᱢᱟ, ᱩᱱᱤ ᱠᱷᱟᱹᱛᱤᱨ ᱛᱮ ᱤᱧᱟᱹᱜ ᱦᱚᱸ ᱡᱚᱢᱟᱜ ᱵᱟᱨ ᱥᱮᱨᱢᱟ ᱨᱮᱱᱟᱜ ᱰᱤᱭᱩ ᱠᱚ ᱯᱩᱨᱟᱹᱣᱮᱱ ᱛᱤᱧᱟ᱾ ᱟᱨ ᱪᱮᱫ ᱞᱤᱧ ᱟᱥᱟᱭᱟᱹᱧ, ᱱᱚᱝᱠᱟ ᱜᱮ ᱟᱯᱮᱭᱟᱜ ᱥᱚᱨᱮᱥ ᱫᱩᱞᱟᱹᱲ ᱫᱚᱦᱚ ᱠᱟᱜ ᱞᱤᱧ ᱯᱮ ᱟᱹᱞᱤᱧ ᱪᱮᱛᱟᱱ ᱨᱮ᱾ ᱟᱨ ᱪᱮᱫ ᱞᱟᱹᱭᱟᱞᱤᱧ, ᱢᱟ ᱛᱚᱵᱮ ᱡᱚᱛᱚ ᱦᱚᱲ ᱠᱚ ᱛᱚᱵᱮ ᱵᱟᱭ ᱵᱟᱭ ᱟᱠᱚ ᱢᱮ᱾ ᱵᱟᱭ ᱵᱟᱭ, ᱟᱵᱟᱨ ᱫᱮᱠᱷᱟ ᱟᱵᱚᱱ ᱱᱮᱠᱥᱴ ᱵᱞᱚᱜ ᱛᱮ᱾ ᱴᱟᱴᱟ᱾